ᱤᱧ ᱨᱮᱧ ᱠᱤᱨᱭᱟᱹ ᱟᱠᱟᱱᱟ, ᱯᱨᱚᱵᱷᱩᱭᱮ ᱢᱮᱱᱮᱫᱟ᱾ ᱟᱢᱮᱢ ᱱᱚᱝᱠᱟ ᱠᱮᱫ ᱟᱨ ᱟᱢᱨᱮᱱ ᱦᱚᱯᱚᱱ, ᱟᱢᱨᱮᱱ ᱥᱟᱫᱷᱮᱨ ᱦᱚᱯᱚᱱ ᱵᱟᱢ ᱢᱟᱭᱟᱣᱟᱫᱮ ᱞᱟᱹᱜᱤᱫ᱾ ᱠᱷᱟᱹᱴᱤ ᱠᱷᱟᱹᱴᱤ ᱜᱤᱧ ᱵᱷᱚᱨᱟᱢᱟ ᱟᱨ ᱟᱢᱨᱮᱱ ᱵᱚᱝᱥ ᱫᱚᱧ ᱥᱟᱸᱜᱮ ᱠᱚᱣᱟ, ᱥᱮᱨᱢᱟ ᱨᱮᱱ ᱤᱯᱤᱞ ᱠᱚ ᱞᱮᱠᱟ, ᱟᱨ ᱡᱟᱞᱟᱯᱩᱨᱤ ᱟᱲᱮ ᱨᱮᱭᱟᱜ ᱜᱤᱛᱤᱞ ᱞᱮᱠᱟᱜᱮ᱾ ᱟᱨ ᱟᱢᱨᱮᱱ ᱵᱚᱝᱥ ᱫᱚ ᱵᱟᱹᱭᱨᱤ ᱨᱮᱭᱟᱜ ᱫᱩᱣᱟᱹᱨ ᱠᱚ ᱫᱚᱠᱷᱚᱞ ᱡᱚᱝᱟ᱾ ᱟᱢᱮᱱ᱾ ᱦᱟᱞᱮᱞᱩᱭᱟ᱾ ᱥᱚᱨᱮᱥ ᱢᱟ᱾ ᱛᱮᱦᱮᱧ ᱫᱚ ᱤᱥᱥᱚᱨ ᱵᱟᱵᱟ ᱟᱨ ᱟᱵᱚᱨᱮᱱ ᱵᱟᱵᱟ ᱛᱟᱞᱟᱨᱮ ᱜᱟᱞᱢᱟᱨᱟᱣ ᱦᱩᱭᱩᱜ ᱠᱟᱱᱟ᱾ ᱟᱵᱚᱨᱮᱱ ᱵᱟᱵᱟ ᱫᱚᱭ ᱚᱠᱚᱭ ᱠᱟᱱᱟ? ᱟᱵᱚᱨᱮᱱ ᱵᱟᱵᱟ ᱫᱚᱭ ᱚᱠᱚᱭ ᱠᱟᱱᱟ? ᱟᱵᱚᱨᱮᱱ ᱵᱟᱵᱟ ᱫᱚᱭ ᱚᱠᱚᱭ ᱠᱟᱱᱟ? ᱦᱟᱞᱮᱞᱩᱭᱟ᱾ ᱢᱮᱱᱫᱟᱹᱧ, ᱟᱵᱚᱨᱮᱱ ᱵᱟᱵᱟ ᱫᱚᱭ ᱚᱠᱚᱭ ᱠᱟᱱᱟ? ᱦᱟᱞᱮᱞᱩᱭᱟ᱾ ᱟᱵᱚ ᱫᱚᱵᱚᱱ ᱵᱤᱥᱣᱟᱹᱥᱤ ᱠᱟᱱᱟ ᱥᱮ ᱵᱟᱝ? ᱵᱤᱥᱣᱟᱹᱥᱚᱜ ᱠᱚᱜᱮ ᱵᱤᱥᱣᱟᱹᱥᱤ᱾ ᱚᱠᱚᱭ ᱫᱚ ᱡᱤᱥᱩ ᱨᱮᱠᱚ ᱵᱤᱥᱣᱟᱹᱥᱚᱜ ᱠᱟᱱ, ᱤᱥᱥᱚᱨ ᱨᱮᱠᱚ ᱵᱤᱥᱣᱟᱹᱥᱚᱜ ᱠᱟᱱ, ᱦᱟᱞᱮᱞᱩᱭᱟ, ᱩᱱᱠᱩ ᱠᱟᱱᱟ ᱠᱚ ᱵᱤᱥᱣᱟᱹᱥᱤ᱾ ᱛᱚ ᱵᱤᱥᱣᱟᱹᱥᱤ ᱠᱚᱨᱮᱱ ᱵᱟᱵᱟ ᱫᱚᱭ ᱚᱠᱚᱭ ᱠᱟᱱᱟ? ᱤᱥᱥᱚᱨ ᱵᱟᱵᱟ᱾ ᱟᱨ ᱚᱠᱚᱭ ᱠᱚ? ᱤᱧ ᱢᱮᱱ ᱠᱟᱫᱟ, ᱦᱩᱰᱤᱧ ᱦᱩᱰᱤᱧ ᱜᱟᱞᱢᱟᱨᱟᱣ ᱨᱮ ᱛᱮᱦᱮᱧ ᱡᱤᱥᱩ ᱢᱟᱹᱥᱤ ᱟᱭᱢᱟ ᱰᱷᱮᱨᱮ ᱪᱮᱫ ᱟᱵᱚᱱᱟ᱾ ᱦᱟᱞᱮᱞᱩᱭᱟ, ᱦᱟᱞᱮᱞᱩᱭᱟ᱾ ᱪᱮᱫ ᱜᱮᱭᱟ ᱯᱮ? ᱪᱮᱫ ᱟᱯᱮ ᱥᱮ ᱵᱟᱝ? ᱛᱤ ᱛᱩᱞ ᱯᱮ, ᱪᱮᱫ ᱠᱟᱜ ᱯᱮ᱾ ᱠᱩᱥᱤᱛᱮ? ᱠᱩᱥᱤ ᱠᱩᱥᱤ ᱛᱮᱜᱮ? ᱦᱟᱞᱮᱞᱩᱭᱟ᱾ ᱢᱮᱱᱮᱫ ᱠᱟᱱᱟᱭ, ᱟᱵᱨᱟᱦᱟᱢ ᱨᱮᱱ ᱵᱤᱥᱣᱟᱹᱥᱤ ᱠᱚᱨᱮᱱ ᱵᱟᱵᱟ ᱫᱚᱭ ᱟᱵᱨᱟᱦᱟᱢ ᱠᱟᱱᱟ᱾ ᱚᱠᱚᱭ ᱠᱟᱱᱟᱭ? ᱵᱤᱥᱣᱟᱹᱥᱤ ᱠᱚᱨᱮᱱ ᱵᱟᱵᱟ ᱫᱚᱭ ᱚᱠᱚᱭ ᱠᱟᱱᱟ? ᱨᱚᱲ ᱯᱮ, ᱟᱵᱨᱟᱦᱟᱢ᱾ ᱟᱸᱡᱚᱢ ᱠᱟᱜ ᱜᱮᱭᱟ ᱯᱮ? ᱵᱤᱥᱣᱟᱹᱥᱤ ᱠᱚᱨᱮᱱ ᱵᱟᱵᱟ ᱫᱚᱭ ᱚᱠᱚᱭ ᱠᱟᱱᱟ? ᱟᱵᱨᱟᱦᱟᱢ ᱠᱟᱱᱟᱭ᱾ ᱢᱮᱱᱮᱫ ᱠᱟᱱᱟ, ᱡᱤᱥᱩ ᱢᱟᱹᱥᱤ ᱨᱮ ᱛᱤᱱᱟᱹᱜ ᱵᱚᱱ ᱯᱟᱹᱛᱭᱟᱹᱜ ᱠᱟᱱᱟ, ᱩᱱᱠᱩ ᱫᱚ ᱟᱵᱨᱟᱦᱟᱢ ᱨᱮᱱ ᱜᱤᱫᱽᱨᱟᱹ ᱠᱚ ᱠᱟᱱᱟ ᱵᱚᱱ᱾ ᱟᱨ ᱚᱱᱟ ᱤᱭᱟᱹ ᱛᱮᱜᱮ ᱞᱟᱡᱟᱨ ᱟᱨ ᱠᱤᱥᱟᱹᱬ ᱦᱚᱲᱟᱜ ᱡᱤᱥᱩ ᱢᱟᱹᱥᱤ ᱚᱠᱟᱭ ᱞᱟᱹᱭ ᱞᱮᱫᱟ, ᱚᱱᱟ ᱯᱮ ᱫᱤᱥᱟᱹᱭᱮᱫ ᱠᱟᱱ ᱜᱮᱭᱟ? ᱫᱤᱥᱟᱹᱭ ᱫᱟᱯᱮ ᱥᱮ ᱵᱟᱝ? ᱡᱤᱥᱩ ᱢᱟᱹᱥᱤ ᱞᱟᱡᱟᱨ ᱟᱨ ᱟᱵᱨᱟᱦᱟᱢ ᱨᱮᱭᱟᱜ ᱠᱟᱛᱷᱟ ᱚᱠᱟᱭ ᱞᱟᱹᱭ ᱞᱮᱫᱟ, ᱢᱮᱱᱮᱫ ᱠᱟᱱᱟᱭ, ᱨᱮᱸᱜᱮᱡ ᱚᱨᱮᱡ ᱦᱚᱲ ᱚᱠᱚᱭ ᱞᱟᱡᱟᱨᱮ ᱛᱟᱦᱮᱸ ᱠᱟᱱ ᱟᱨ ᱟᱹᱰᱤ ᱠᱤᱥᱟᱹᱬ ᱦᱚᱲ ᱢᱤᱫᱴᱮᱡ, ᱢᱮᱱᱮᱫ ᱠᱟᱱᱟ, ᱩᱱᱠᱤᱱ ᱫᱚ ᱱᱚᱣᱟ ᱫᱷᱟᱹᱨᱛᱤ ᱠᱷᱚᱱ ᱛᱤᱨᱠᱤᱱ ᱫᱟᱱᱟᱝ ᱮᱱᱟ᱾ ᱠᱤᱥᱟᱹᱬ ᱦᱚᱲ ᱫᱚ ᱫᱷᱟᱹᱨᱛᱤ ᱨᱮ ᱛᱟᱦᱮᱸ ᱠᱟᱱ ᱨᱮ ᱛᱤᱥ ᱦᱚᱸ ᱪᱮᱛᱟᱱ ᱥᱮᱫ ᱵᱟᱭ ᱵᱮᱸᱜᱮᱫ ᱞᱮᱫᱟ᱾ ᱠᱤᱥᱟᱹᱬ ᱤᱭᱟᱹ ᱛᱮᱫᱚ ᱩᱱᱤ ᱫᱚ ᱚᱱᱟ ᱢᱩᱥᱠᱤᱞ ᱡᱟᱭᱜᱟ ᱛᱮᱫᱚ ᱵᱟᱭ ᱪᱟᱞᱟᱣ ᱞᱮᱱᱟ᱾ ᱫᱩᱞᱟᱹᱲᱤᱭᱟᱹ ᱠᱚ, ᱩᱱᱤ ᱫᱚ ᱱᱚᱣᱟ ᱫᱷᱟᱹᱨᱛᱤ ᱨᱮ ᱛᱤᱨᱮ ᱛᱟᱦᱮᱸ ᱠᱟᱱᱟ, ᱛᱤᱥ ᱦᱚᱸ ᱪᱮᱛᱟᱱ ᱥᱮᱫ ᱵᱟᱭ ᱵᱮᱸᱜᱮᱫ ᱞᱮᱫᱟ᱾ ᱪᱮᱛᱟᱱ ᱥᱮᱫ ᱵᱮᱸᱜᱮᱫ ᱢᱚᱛᱞᱚᱵ ᱫᱚ ᱪᱮᱫ? ᱤᱥᱥᱚᱨ ᱵᱟᱵᱟ ᱵᱟᱭ ᱫᱤᱥᱟᱹ ᱞᱮᱫᱮᱭᱟ᱾ ᱟᱭᱟᱜ ᱢᱮᱱ ᱡᱚᱝ ᱞᱮᱠᱟ ᱱᱚᱣᱟ ᱫᱷᱟᱹᱨᱛᱤ ᱨᱮ ᱡᱤᱭᱚᱱᱮ ᱠᱷᱮᱢᱟᱣ ᱠᱮᱫᱟ᱾ ᱢᱮᱱᱠᱷᱟᱱ ᱞᱟᱡᱟᱨ ᱚᱠᱚᱭ ᱫᱚ ᱱᱚᱣᱟ ᱫᱷᱟᱹᱨᱛᱤ ᱨᱮ ᱫᱷᱚᱱ ᱞᱮᱠᱟᱛᱮ ᱱᱟᱪᱟᱨ ᱜᱮ ᱛᱟᱦᱮᱸ ᱠᱟᱱᱟ, ᱢᱮᱱᱠᱷᱟᱱ ᱢᱚᱱ ᱞᱮᱠᱟᱛᱮ ᱠᱤᱥᱟᱹᱬ ᱜᱮ ᱛᱟᱦᱮᱸ ᱠᱟᱱᱟ᱾ ᱟᱨ ᱚᱱᱠᱟᱛᱮ ᱩᱱᱤ ᱫᱚ ᱢᱮᱱᱮᱫ ᱠᱟᱱᱟᱭ, ᱟᱵᱨᱟᱦᱟᱢᱟᱜ ᱦᱚᱵᱚᱨ ᱨᱮ ᱩᱱᱤᱭ ᱪᱟᱞᱟᱣ ᱞᱮᱱᱟ᱾ ᱛᱚ ᱜᱤᱫᱽᱨᱟᱹ ᱫᱚ ᱚᱠᱚᱭᱟᱜ ᱦᱚᱵᱚᱨ ᱨᱮᱠᱚ ᱛᱟᱦᱮᱱᱟ? ᱵᱟᱵᱟᱣᱟᱜ ᱦᱚᱵᱚᱨ ᱨᱮ᱾ ᱵᱟᱵᱟᱣᱟᱜ ᱦᱚᱵᱚᱨ ᱨᱮᱜᱮ ᱥᱩᱞᱩᱠ ᱢᱮᱱᱟᱜᱼᱟ, ᱫᱩᱞᱟᱹᱲ ᱢᱮᱱᱟᱜᱼᱟ, ᱵᱷᱚᱨᱥᱟ ᱢᱮᱱᱟᱜᱼᱟ᱾ ᱦᱟᱞᱮᱞᱩᱭᱟ᱾ ᱛᱚ ᱟᱵᱚᱨᱮᱱ ᱵᱟᱵᱟ ᱫᱚ ᱚᱠᱚᱭ ᱠᱟᱱᱟᱭ? ᱟᱵᱨᱟᱦᱟᱢ ᱠᱟᱱᱟᱭ᱾ ᱪᱮᱫ ᱠᱮᱫᱟ ᱯᱮ? ᱪᱮᱫ ᱠᱮᱫᱟ ᱯᱮ? ᱤᱥᱥᱚᱨ ᱵᱟᱵᱟ ᱢᱟᱭ ᱠᱟᱱ ᱜᱮ, ᱢᱮᱱᱠᱷᱟᱱ ᱟᱵᱚ ᱯᱟᱹᱛᱭᱟᱹᱜ ᱠᱚᱨᱮᱱ ᱵᱟᱵᱟ ᱫᱚ ᱟᱵᱨᱟᱦᱟᱢ ᱠᱟᱱᱟᱭ᱾ ᱚᱱᱟ ᱛᱮᱜᱮ ᱟᱵᱨᱟᱦᱟᱢ ᱟᱨ ᱤᱥᱥᱚᱨ ᱛᱟᱞᱟᱨᱮ ᱛᱮᱦᱮᱧ ᱱᱚᱰᱮ ᱜᱟᱞᱢᱟᱨᱟᱣ ᱦᱩᱭᱩᱜ ᱠᱟᱱᱟ᱾ ᱟᱵᱨᱟᱦᱟᱢ ᱫᱚ ᱤᱥᱥᱚᱨᱟᱜ ᱢᱚᱱᱮᱭ ᱠᱩᱥᱤ ᱦᱚᱪᱚ ᱠᱮᱫᱟ᱾ ᱮᱱᱛᱮ ᱚᱠᱟᱭ ᱦᱩᱠᱩᱢ ᱟᱫᱮ ᱛᱟᱦᱮᱸ ᱠᱟᱱ, ᱚᱱᱟᱭ ᱟᱸᱡᱚᱢ ᱠᱮᱫᱟ᱾ ᱟᱨ ᱟᱡᱨᱮᱱ ᱫᱩᱞᱟᱹᱲᱤᱭᱟᱹ ᱦᱚᱯᱚᱱ ᱤᱥᱦᱟᱠ ᱚᱠᱚᱭᱮ ᱛᱟᱦᱮᱸ ᱠᱟᱱᱟ, ᱤᱥᱥᱚᱨ ᱵᱟᱵᱟ ᱞᱟᱹᱜᱤᱫ ᱮᱢᱚᱜ ᱞᱟᱹᱜᱤᱫ ᱦᱚᱸᱭ ᱥᱟᱯᱲᱟᱣ ᱮᱱᱟᱭ, ᱨᱮᱵᱮᱱ ᱮᱱᱟᱭ᱾ ᱦᱟᱞᱮᱞᱩᱭᱟ᱾ ᱟᱨ ᱚᱱᱟ ᱛᱮᱜᱮ ᱤᱥᱥᱚᱨᱮ ᱢᱮᱱᱮᱫ ᱠᱟᱱᱟ, ᱟᱢ ᱫᱚ ᱤᱧᱟᱹᱜ ᱠᱩᱥᱤ, ᱤᱧᱟᱹᱜ ᱢᱚᱱᱮᱢ ᱠᱩᱥᱤ ᱦᱚᱪᱚ ᱠᱮᱫ ᱛᱤᱧᱟᱹ, ᱚᱱᱟ ᱤᱭᱟᱹᱛᱮ ᱟᱢ ᱨᱮᱱ ᱵᱚᱝᱥ ᱠᱚᱫᱚ ᱢᱮᱱᱮᱫ ᱠᱟᱱᱟ ᱜᱤᱛᱤᱞ ᱞᱮᱠᱟ ᱟᱨ ᱤᱯᱤᱞ ᱞᱮᱠᱟᱧ ᱥᱟᱸᱜᱮ ᱠᱚᱣᱟ᱾ ᱦᱟᱞᱮᱞᱩᱭᱟ, ᱦᱟᱞᱮᱞᱩᱭᱟ᱾ ᱱᱤᱛ ᱵᱚᱱ ᱥᱟᱸᱜᱮ ᱠᱟᱱᱟ ᱥᱮ ᱵᱟᱝ? ᱥᱟᱸᱜᱮᱭᱟᱵᱚᱱ ᱥᱮ ᱵᱟᱝ? ᱱᱚᱣᱟ ᱵᱤᱥᱥᱚ ᱨᱮ ᱨᱮᱠᱚᱨᱰ ᱢᱮᱱᱟᱜᱼᱟ᱾ ᱟᱵᱨᱟᱦᱟᱢ ᱨᱮᱱ ᱵᱚᱝᱥ ᱜᱤᱛᱤᱞ ᱟᱨ ᱤᱯᱤᱞ ᱞᱮᱠᱟ ᱛᱮᱦᱮᱧ ᱢᱮᱱᱟᱜ ᱵᱚᱱᱟ᱾ ᱦᱟᱞᱮᱞᱩᱭᱟ, ᱦᱟᱞᱮᱞᱩᱭᱟ᱾ ᱛᱚ ᱤᱥᱥᱚᱨᱟᱜ ᱠᱟᱛᱷᱟ, ᱡᱤᱣᱮᱫ ᱠᱟᱛᱷᱟ ᱥᱟᱹᱨᱤᱜᱮ ᱛᱤᱥ ᱦᱚᱸ ᱵᱟᱝ ᱵᱮᱨᱛᱷᱟᱜ ᱠᱟᱱᱟ᱾ ᱟᱨ ᱩᱱᱤ ᱢᱮᱱᱮᱫ ᱠᱟᱱᱟ, ᱟᱢ ᱨᱮᱱ ᱵᱚᱝᱥ ᱠᱚᱫᱚ, ᱢᱮᱱᱮᱫ ᱠᱟᱱᱟᱭ, ᱟᱢ ᱨᱮᱱ ᱵᱚᱝᱥ ᱠᱚᱫᱚ ᱵᱟᱹᱭᱨᱤᱭᱟᱜ ᱫᱩᱣᱟᱹᱨ ᱠᱚ ᱫᱚᱠᱷᱚᱞ ᱡᱚᱝᱟ᱾ ᱵᱟᱹᱭᱨᱤ ᱨᱮᱭᱟᱜ ᱫᱩᱣᱟᱹᱨᱟ᱾ ᱦᱤᱱᱫᱤ ᱨᱮ ᱢᱮᱱᱮᱫ ᱠᱟᱱᱟ, "शत्रुओं के नगरों का अधिकारी होंगे।" ᱦᱟᱞᱮᱞᱩᱭᱟ᱾ ᱢᱮᱱᱮᱫ ᱠᱟᱱᱟᱭ, ᱵᱟᱹᱭᱨᱤ ᱠᱚᱣᱟᱜ ᱱᱟᱜᱽᱨᱟᱦᱟ ᱠᱚᱨᱮᱱ ᱟᱹᱭᱫᱟᱹᱨᱤᱭᱟᱱ ᱠᱚ ᱦᱩᱭᱩᱜᱼᱟ᱾ ᱚᱠᱚᱭ ᱠᱚ ᱦᱩᱭᱩᱜᱼᱟ? ᱚᱠᱚᱭ ᱫᱚ ᱟᱵᱨᱟᱦᱟᱢ ᱨᱮᱱ ᱵᱚᱝᱥ ᱠᱚ ᱦᱩᱭᱩᱜ ᱠᱟᱱᱟ᱾ ᱟᱵᱨᱟᱦᱟᱢ ᱨᱮᱱ ᱵᱚᱝᱥ ᱫᱚ ᱚᱠᱚᱭ ᱠᱚ ᱦᱩᱭᱩᱜ ᱠᱟᱱᱟ? ᱚᱠᱚᱭ ᱫᱚ ᱡᱤᱥᱩ ᱢᱟᱹᱥᱤ ᱨᱮᱠᱚ ᱯᱟᱹᱛᱭᱟᱹᱜ ᱠᱟᱱᱟ᱾ ᱦᱟᱞᱮᱞᱩᱭᱟ᱾ ᱟᱨ ᱛᱤᱦᱤᱧ ᱟᱵᱚ ᱛᱟᱞᱟᱨᱮ ᱚᱠᱟ ᱜᱟᱞᱢᱟᱨᱟᱣ ᱤᱧ ᱢᱮᱱᱮᱫ ᱠᱟᱱᱟ, ᱫᱩᱞᱟᱹᱲᱤᱭᱟᱹ ᱠᱚ, ᱢᱮᱱᱮᱫ ᱠᱟᱱᱟᱭ, ᱟᱢ ᱨᱮᱱ ᱵᱟᱹᱭᱨᱤᱭᱟᱜ ᱱᱟᱜᱽᱨᱟᱦᱟ ᱫᱚᱠᱷᱚᱞ ᱞᱟᱹᱜᱤᱫ ᱯᱨᱚᱵᱷᱩ ᱛᱤᱦᱤᱧ ᱮ ᱩᱥᱠᱩᱨᱮᱫ ᱢᱮᱭᱟ᱾ ᱦᱟᱞᱮᱞᱩᱭᱟ᱾ ᱟᱢ ᱨᱮᱱ ᱵᱟᱹᱭᱨᱤᱭᱟᱜ ᱱᱟᱜᱽᱨᱟᱦᱟ ᱫᱚᱠᱷᱚᱞ ᱞᱟᱹᱜᱤᱫ ᱤᱥᱚᱨ ᱫᱚ ᱛᱤᱦᱤᱧ ᱜᱚᱜᱼᱟᱜ ᱠᱟᱛᱷᱟᱭ ᱮᱢᱟᱢ ᱠᱟᱱᱟ᱾ ᱟᱢ ᱨᱮᱱ ᱵᱟᱵᱟ ᱤᱭᱟᱹᱛᱮ, ᱟᱵᱨᱟᱦᱟᱢ ᱤᱭᱟᱹᱛᱮ, ᱟᱨ ᱛᱤᱦᱤᱧ ᱚᱱᱟ ᱟᱢᱮᱢ ᱫᱚᱠᱷᱚᱞ ᱫᱟᱲᱮᱭᱟᱜᱼᱟ᱾ ᱦᱟᱞᱮᱞᱩᱭᱟ᱾ ᱛᱤᱦᱤᱧ ᱚᱱᱟ ᱟᱢᱮᱢ ᱫᱚᱠᱷᱚᱞ ᱫᱟᱲᱮᱭᱟᱜᱼᱟ᱾ ᱮᱠᱮᱱ ᱢᱤᱫᱴᱮᱡ ᱜᱮ ᱡᱟᱹᱨᱩᱲ ᱛᱟᱢᱟ, ᱡᱮ ᱛᱤᱦᱤᱧ ᱱᱚᱣᱟ ᱪᱤᱪᱤᱫᱟᱜ ᱢᱚᱱᱮᱭᱟᱜ ᱢᱮ ᱟᱨ ᱟᱛᱟᱝ ᱢᱮ ᱟᱨ ᱚᱱᱠᱟᱭ ᱢᱮ᱾ ᱦᱟᱞᱮᱞᱩᱭᱟ᱾ ᱟᱨ ᱵᱟᱹᱭᱨᱤᱭᱟᱜ ᱚᱠᱟᱭ ᱫᱚᱠᱷᱚᱞ ᱢᱮᱱᱟᱜᱼᱟ, ᱵᱟᱹᱭᱨᱤᱭᱟᱜ ᱚᱠᱟ ᱱᱟᱜᱽᱨᱟᱦᱟ ᱠᱚ ᱢᱮᱱᱟᱜᱼᱟ, ᱚᱱᱟ ᱠᱚ ᱟᱢᱮᱢ ᱟᱹᱭᱫᱟᱹᱨᱤᱭᱟ, ᱚᱱᱟᱢ ᱟᱯᱱᱟᱨᱟ᱾ ᱥᱟᱹᱨᱤ ᱥᱟᱞᱟᱜ ᱢᱟ᱾ ᱦᱟᱞᱮᱞᱩᱭᱟ᱾ ᱭᱤᱥᱩ ᱢᱟᱹᱥᱤ ᱢᱮᱱᱮᱫ ᱠᱟᱱᱟ, ᱢᱤᱫᱴᱮᱡ ᱵᱟᱹᱭᱨᱤ ᱫᱚ ᱩᱱᱤᱭᱟᱜ ᱫᱷᱚᱱ ᱡᱩᱫᱤᱢ ᱨᱮᱡᱮ ᱠᱷᱟᱱ ᱪᱤᱠᱟᱛᱮᱢ ᱨᱮᱡ ᱠᱮᱭᱟ? ᱫᱟᱲᱮᱭᱟᱱ ᱵᱟᱹᱭᱨᱤ ᱠᱟᱱᱟᱭ᱾ ᱟᱨ ᱩᱱᱤ ᱵᱟᱹᱭᱨᱤ ᱫᱚ ᱛᱤᱱ ᱦᱟᱹᱵᱤᱡ ᱵᱟᱢ ᱛᱚᱞᱮᱭᱟ, ᱩᱱ ᱦᱟᱹᱵᱤᱡ ᱫᱚ ᱩᱱᱤᱭᱟᱜ ᱟᱹᱭᱫᱟᱹᱨᱤ ᱵᱟᱝ ᱦᱩᱭ ᱫᱟᱲᱮᱭᱟᱜᱼᱟ᱾ ᱦᱟᱞᱮᱞᱩᱭᱟ᱾ ᱚᱱᱟ ᱛᱮᱜᱮ ᱡᱤᱥᱩ ᱢᱟᱹᱥᱤ ᱢᱟᱹᱛᱤ ᱵᱟᱜᱮ ᱥᱚᱢᱵᱟᱫ 18 ᱨᱮᱭᱟᱜ 18 ᱠᱟᱹᱞᱤ ᱨᱮ ᱢᱮᱱᱮᱫ ᱠᱟᱱᱟ, "जब तुम बांधोगे तो स्वर्ग में बांधा जाता है।" ᱦᱟᱞᱮᱞᱩᱭᱟ᱾ ᱱᱚᱣᱟ ᱫᱷᱟᱹᱨᱛᱤ ᱨᱮ ᱚᱠᱟᱢ ᱛᱚᱞᱟ, ᱚᱠᱟᱨᱮ ᱛᱚᱞᱚᱜᱼᱟ? ᱥᱮᱨᱢᱟ ᱨᱮᱢ ᱛᱚᱞᱚᱜᱼᱟ᱾ ᱪᱮᱫᱟᱜ? ᱮᱱᱛᱮ ᱟᱢᱨᱮᱱ ᱵᱟᱹᱭᱨᱤ ᱛᱤᱱ ᱦᱟᱹᱵᱤᱡ ᱵᱟᱢ ᱛᱚᱞᱮᱭᱟ, ᱩᱱ ᱦᱟᱹᱵᱤᱡ ᱚᱱᱟ ᱱᱟᱜᱽᱨᱟᱦᱟ ᱨᱮ ᱟᱢᱟᱜ ᱮᱠᱛᱤᱭᱟᱹᱨᱤ ᱟᱹᱭᱫᱟᱹᱨᱤ ᱵᱟᱝ ᱦᱩᱭ ᱫᱟᱲᱮᱭᱟᱜᱼᱟ᱾ ᱦᱟᱞᱮᱞᱩᱭᱟ, ᱦᱟᱞᱮᱞᱩᱭᱟ᱾ ᱚᱱᱟ ᱛᱮᱜᱮ ᱡᱤᱥᱩ ᱢᱟᱹᱥᱤ ᱢᱮᱱᱮᱫ ᱠᱟᱱᱟ, ᱚᱠᱟ ᱫᱷᱟᱹᱨᱛᱤ ᱨᱮᱯᱮ ᱛᱚᱞᱟ, ᱥᱮᱨᱢᱟ ᱨᱮᱦᱚᱸ ᱛᱚᱞᱚᱜᱼᱟ᱾ ᱟᱨ ᱚᱱᱟ ᱛᱚᱞ ᱞᱟᱹᱜᱤᱫ ᱜᱮ ᱛᱤᱦᱤᱧ ᱟᱵᱚ ᱫᱚᱞᱮ ᱜᱟᱞᱢᱟᱨᱟᱜ ᱤᱧ ᱢᱮᱱ ᱡᱚᱝ ᱠᱟᱱᱟ᱾ ᱦᱟᱞᱮᱞᱩᱭᱟ᱾ ᱢᱮᱱᱮᱫ ᱠᱟᱱᱟ, ᱪᱮᱫ ᱞᱮᱠᱟ ᱟᱢᱮᱢ ᱛᱚᱞᱟ ᱟᱨ ᱥᱮᱨᱢᱟ ᱨᱮ ᱛᱚᱞᱚᱜ ᱠᱟᱱᱟ, ᱟᱨ ᱱᱚᱣᱟ ᱫᱷᱟᱹᱨᱛᱤ ᱨᱮᱢ ᱨᱟᱲᱟᱭ ᱫᱚ ᱥᱮᱨᱢᱟ ᱨᱮ ᱨᱟᱲᱟᱜ ᱠᱟᱱᱟ᱾ ᱦᱟᱞᱮᱞᱩᱭᱟ, ᱦᱟᱞᱮᱞᱩᱭᱟ᱾ ᱥᱟᱹᱨᱤ ᱥᱟᱞᱟᱜ ᱢᱟ ᱠᱷᱨᱤᱥᱴᱟᱱ ᱫᱩᱞᱟᱹᱲᱤᱭᱟᱹ ᱠᱚᱛᱮ ᱢᱟᱨᱠᱩᱥ ᱵᱟᱜᱮ ᱥᱚᱢᱵᱟᱫ ᱵᱚᱱ ᱧᱮᱞᱮᱫ ᱠᱟᱱᱟ, 9 ᱨᱮᱭᱟᱜ 35 ᱠᱟᱹᱞᱤ ᱨᱮ ᱚᱸᱰᱮ ᱢᱮᱱᱮᱫ ᱠᱟᱱᱟ, ᱟᱯᱮ ᱠᱚ ᱛᱟᱞᱟᱨᱮ ᱚᱠᱚᱭᱴᱟᱜ ᱢᱟᱨᱟᱝᱚᱜ ᱯᱮ ᱢᱮᱱᱫᱟ? ᱛᱤᱱᱟᱹᱜ ᱦᱚᱲ ᱢᱮᱱᱟᱜ ᱵᱚᱱᱟ ᱚᱠᱚᱭ ᱫᱚ ᱢᱟᱨᱟᱝᱟᱜ ᱵᱚᱱ ᱢᱮᱱᱫᱟ? ᱤᱧ ᱢᱟ ᱮᱦᱚᱵ ᱨᱮᱧ ᱛᱩᱞ ᱠᱮᱫ, ᱤᱧ ᱢᱟᱧ ᱢᱟᱨᱟᱝᱚᱜ ᱢᱟᱧ ᱢᱮᱱᱮᱫ ᱠᱟᱱ ᱜᱮ, ᱟᱨ ᱚᱠᱚᱭ ᱠᱚ? ᱚᱠᱚᱭ ᱦᱚᱸᱯᱮ ᱢᱮᱱᱫᱟ? ᱤᱱᱠᱟ ᱜᱮᱵᱚᱱ ᱛᱟᱦᱮᱱᱟ? ᱛᱤ ᱛᱩᱞ ᱯᱮ᱾ ᱦᱟᱞᱮᱞᱩᱭᱟ᱾ ᱥᱮ ᱯᱮ ᱞᱟᱡᱟᱜ ᱠᱟᱱᱟ? ᱦᱚᱲ ᱠᱚ ᱧᱮᱞᱤᱧᱟ, ᱮ ᱵᱚᱞᱮ ᱱᱩᱭ ᱦᱚᱸ ᱢᱟᱨᱟᱝᱚᱜ ᱢᱮᱱᱮᱫ ᱠᱟᱱᱟ, ᱟᱢ ᱫᱚ ᱤᱱᱠᱟ ᱜᱮ ᱛᱟᱦᱮᱱ ᱢᱮ᱾ ᱦᱟᱞᱮᱞᱩᱭᱟ᱾ ᱢᱮᱱᱮᱫ ᱠᱟᱱᱟᱭ, ᱟᱯᱮ ᱠᱚ ᱛᱟᱞᱟᱨᱮ ᱚᱠᱚᱭᱴᱟᱜ ᱢᱟᱨᱟᱝᱚᱜ ᱮ ᱢᱮᱱ ᱮᱫᱟ, ᱩᱱᱤ ᱫᱚ ᱪᱤᱠᱟᱹᱜ ᱢᱟᱭ? ᱡᱚᱛᱚ ᱠᱷᱚᱱᱮ ᱠᱟᱹᱴᱤᱡᱚᱜ ᱢᱟ᱾ ᱦᱟᱞᱮᱞᱩᱭᱟ᱾ ᱚᱠᱚᱭᱴᱟᱜ ᱢᱟᱨᱟᱝᱚᱜ ᱮ ᱢᱮᱱᱫᱟ, ᱡᱚᱛᱚ ᱠᱷᱚᱱᱮ ᱪᱤᱠᱟᱹᱜ ᱢᱟᱭ? ᱦᱩᱰᱤᱧᱚᱜ ᱢᱟᱭ, ᱠᱟᱹᱴᱤᱡᱚᱜ ᱢᱟᱭ᱾ ᱱᱤᱛᱚᱜ ᱟᱵᱚ ᱵᱚᱭᱦᱟ ᱠᱚ ᱛᱟᱞᱟᱨᱮ, ᱟᱵᱚ ᱵᱚᱭᱦᱟ ᱫᱚᱵᱚᱱ ᱦᱩᱭᱩᱜ ᱠᱟᱱᱟ ᱢᱟᱹᱥᱤ ᱦᱚᱲ᱾ ᱡᱚᱛᱚ ᱦᱚᱲ ᱞᱟᱹᱴᱩ ᱵᱚᱱ ᱢᱮᱱᱫᱟ, ᱦᱮᱸ ᱥᱮ ᱵᱟᱝ? ᱢᱮᱱᱠᱷᱟᱱ ᱠᱟᱹᱴᱤᱡᱚᱜ ᱛᱚ ᱚᱠᱚᱭ ᱵᱟᱵᱚᱱ ᱢᱮᱱᱫᱟ᱾ ᱟᱫᱚ ᱞᱟᱹᱴᱩ ᱦᱩᱭᱩᱜ ᱜᱮᱭᱟ? ᱵᱟᱝ ᱦᱩᱭᱩᱜᱼᱟ᱾ ᱦᱟᱞᱮᱞᱩᱭᱟ᱾ ᱵᱟᱝ ᱦᱩᱭᱩᱜᱼᱟ᱾ ᱛᱤᱱ ᱦᱟᱹᱵᱤᱡ ᱵᱟᱵᱚᱱ ᱠᱟᱹᱴᱤᱡᱚᱜᱼᱟ᱾ ᱤᱥᱚᱨᱮ ᱢᱮᱱᱮᱫ ᱠᱟᱱᱟᱭ, ᱚᱠᱚᱭᱮ ᱞᱟᱹᱴᱩᱜᱼᱟ ᱩᱱᱤ ᱫᱚᱭ ᱠᱟᱹᱴᱤᱡ ᱦᱚᱪᱚᱜᱼᱟ, ᱟᱨ ᱚᱠᱚᱭᱮ ᱦᱩᱰᱤᱧᱚᱜᱼᱟ ᱩᱱᱤ ᱫᱚᱭ ᱩᱥᱩᱞ ᱦᱚᱪᱚᱜᱼᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱡᱤᱥᱩ ᱢᱟᱹᱥᱤ ᱨᱮᱱ ᱫᱩᱞᱟᱹᱲᱤᱭᱟᱹ ᱠᱚ, ᱟᱨ ᱛᱤᱨᱮᱵᱚᱱ ᱦᱩᱰᱤᱧᱚᱜ ᱠᱟᱱᱟ, ᱢᱮᱱᱮᱫ ᱠᱟᱱᱟᱭ, ᱵᱟᱹᱭᱨᱤᱭᱟᱜ ᱱᱟᱜᱽᱨᱟᱦᱟ ᱨᱮ ᱟᱢ ᱛᱮᱦᱮᱧᱮᱢ ᱫᱚᱠᱷᱚᱞᱮᱫ᱾ ᱦᱟᱞᱮᱞᱩᱭᱟ, ᱦᱟᱞᱮᱞᱩᱭᱟ᱾ ᱤᱵᱨᱤ ᱠᱚ 6 ᱨᱮᱱᱟᱜ ᱵᱚᱱ ᱜᱟᱞᱢᱟᱨᱟᱜᱼᱟ ᱫᱟᱞᱟ᱾ ᱤᱵᱨᱤ ᱠᱚ 6:13 ᱠᱷᱚᱱᱟᱜ 15 ᱠᱟᱹᱞᱤ ᱪᱮᱫ ᱠᱟᱛᱷᱟ ᱱᱚᱰᱮ ᱞᱟᱹᱭ ᱟᱵᱚᱱ ᱠᱟᱱᱟ? ᱛᱤᱱᱟᱹᱜ ᱦᱚᱲ ᱛᱮᱦᱮᱧ ᱯᱮ ᱟᱹᱨᱥᱤ ᱦᱮᱡ ᱟᱠᱟᱱᱟ? ᱟᱹᱨᱥᱤ ᱠᱟᱱᱟ ᱯᱮ ᱥᱮ ᱵᱟᱝ? ᱟᱹᱨᱥᱤ ᱜᱮ? ᱥᱮ ᱟᱫᱚᱢ ᱠᱚᱫᱚ ᱵᱤᱱᱟᱹ ᱟᱹᱨᱥᱤ ᱛᱮᱜᱮ? ᱦᱟᱞᱮᱞᱩᱭᱟ᱾ ᱟᱹᱨᱥᱤ ᱠᱟᱱ ᱜᱮᱭᱟ ᱯᱮ? ᱵᱟᱠᱚ ᱞᱟᱹᱭᱫᱟ ᱞᱟᱹᱭ ᱦᱚᱸ᱾ ᱦᱟᱞᱮᱞᱩᱭᱟ᱾ ᱠᱩᱲᱤ ᱦᱚᱲ ᱢᱟᱠᱚ ᱟᱹᱨᱥᱤ ᱜᱮ, ᱥᱮ ᱵᱟᱝ? ᱵᱩᱡᱷᱟᱹᱜ ᱠᱟᱱᱟ ᱡᱚᱛᱚ ᱜᱮᱵᱚᱱ ᱟᱹᱨᱥᱤ ᱦᱮᱡ ᱠᱟᱱᱟ, ᱥᱮ ᱵᱟᱝ? ᱦᱟᱞᱮᱞᱩᱭᱟ᱾ ᱟᱨ ᱱᱤᱛᱚᱜ ᱫᱚ ᱡᱤᱥᱩ ᱢᱟᱹᱥᱤᱭᱟᱜ ᱟᱹᱨᱥᱤ ᱨᱮᱵᱚᱱ ᱟᱹᱨᱥᱤ ᱠᱟᱱᱟ᱾ ᱚᱠᱟᱨᱮ? ᱚᱠᱟ ᱨᱮᱵᱚᱱ ᱟᱹᱨᱥᱤ ᱞᱟᱹᱜᱤᱫ?